ᱟᱵᱚ ᱟᱹᱫᱤᱵᱟᱹᱥᱤ ᱥᱟᱱᱛᱟᱲ ᱫᱚ ᱵᱷᱟᱨᱚᱛ ᱫᱤᱥᱚᱢ ᱨᱮᱱ ᱮᱦᱚᱵ ᱟᱹᱫᱤᱵᱟᱹᱥᱤ ᱠᱟᱱᱟ ᱵᱚᱱ, ᱢᱩᱞ ᱱᱤᱵᱟᱥᱤ ᱠᱟᱱᱟ ᱵᱚᱱ᱾ ᱟᱪᱪᱷᱟ᱾ ᱮᱱᱠᱷᱟᱱ ᱡᱮᱛᱮ ᱵᱮᱲᱮ ᱤᱝᱨᱮᱡᱽ ᱠᱚ ᱦᱮᱡ ᱮᱱᱟ ᱟᱵᱚ ᱵᱷᱟᱨᱚᱛ ᱫᱤᱥᱚᱢ ᱛᱮ, ᱮᱱᱠᱷᱟᱱ ᱟᱵᱚ ᱥᱟᱱᱛᱟᱲ ᱜᱤᱫᱽᱨᱟᱹ ᱫᱚ ᱠᱤᱪᱷᱤ ᱜᱟᱱ ᱴᱩᱭᱞᱟᱹ ᱦᱟᱛᱮᱱ ᱠᱚ ᱫᱟᱜᱮᱫ ᱛᱟᱦᱮᱸᱫ᱾ ᱮᱱᱠᱷᱟᱱ ᱤᱝᱨᱮᱡᱽ ᱩᱱᱠᱩ ᱵᱟᱠᱚ ᱵᱟᱰᱟᱭᱟ ᱪᱮᱫ ᱠᱚ ᱪᱤᱠᱟᱹᱭᱮᱫᱼᱟ, what's they are doing. ᱮᱱᱠᱷᱟᱱ ᱩᱱᱠᱩ ᱥᱟᱱᱛᱟᱲ ᱠᱚ ᱢᱮᱱᱟ, "ᱜᱚᱢᱠᱮ, ᱴᱩᱭᱞᱟᱹᱭᱮᱫᱼᱟ ᱠᱚ, ᱴᱩᱭᱞᱟᱹ᱾" ᱚᱱᱟ ᱴᱩᱭᱞᱟᱹ ᱠᱷᱚᱱ ᱜᱮᱠᱚ ᱤᱝᱨᱮᱡᱽ ᱫᱚᱠᱚ ᱴᱚᱭᱞᱮᱴ ᱠᱟᱫᱟ᱾ ᱞᱟᱡᱟ ᱯᱟᱲᱟ ᱠᱟᱛᱷᱟ ᱫᱚ ᱛᱟᱵᱚᱱ ᱵᱟᱝ ᱠᱟᱱᱟ᱾ ᱦᱳᱭ, ᱞᱟᱹᱭ ᱫᱚ ᱱᱟᱦᱟᱜ ᱞᱟᱡᱟ ᱯᱟᱲᱟ ᱞᱮᱠᱟ ᱵᱩᱡᱷᱟᱹᱜ ᱠᱟᱱᱟ, ᱠᱤᱱᱛᱩ ᱞᱟᱡᱟ ᱯᱟᱲᱟ ᱠᱟᱛᱷᱟ ᱫᱚ ᱵᱟᱝᱟ, ᱪᱮᱫᱚᱜ ᱞᱮᱠᱟᱱ ᱠᱟᱛᱷᱟ ᱠᱟᱱ ᱜᱮᱭᱟ᱾ ᱥᱟᱱᱟᱢ ᱠᱚ ᱡᱚᱦᱟᱨ, ᱥᱟᱹᱜᱩᱱ ᱥᱮᱛᱟᱜ᱾ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱚᱣᱟ ᱵᱞᱚᱜ ᱵᱷᱤᱰᱤᱭᱳ ᱛᱮ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱟ ᱞᱤᱧ ᱟᱯᱮ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱢᱮᱱᱛᱮ, ᱟᱨ ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ᱾ ᱛᱮᱦᱮᱧ ᱫᱚ ᱛᱟᱵᱚᱱ ᱨᱩᱢ ᱨᱮᱜᱮ ᱱᱟᱦᱟᱜ ᱢᱮᱱᱟᱜ ᱞᱤᱧᱟ᱾ ᱢᱟᱰᱟᱢ ᱫᱚ ᱱᱚᱛᱮ ᱨᱮ ᱱᱚᱣᱟ ᱩᱛᱩ ᱠᱚ ᱱᱟᱦᱟᱜ ᱜᱮᱫᱮᱜᱼᱟ᱾ ᱵᱟᱭ ᱧᱮᱞ ᱫᱷᱟᱨᱟᱜ ᱠᱟᱱᱟ᱾ ᱱᱚᱜᱼᱚ ᱱᱚᱣᱟ ᱠᱚ ᱜᱮᱫᱮᱜᱼᱟ᱾ ᱡᱚᱦᱟᱨ ᱜᱮ ᱥᱟᱱᱟᱢ ᱠᱚ᱾ ᱟᱨ ᱛᱟᱵᱚᱱ ᱥᱮᱛᱟᱜ ᱥᱮᱛᱟᱜ ᱨᱮ ᱤᱧᱟᱹᱜ ᱰᱤᱭᱩᱴᱤ, ᱯᱩᱨᱟᱹ ᱥᱮᱛᱟᱜ ᱩᱛᱟᱹᱨ ᱫᱚ ᱵᱟᱝ ᱱᱟᱦᱟᱜ, ᱵᱮᱨᱮᱫ ᱛᱚᱨᱟ ᱫᱚ ᱵᱟᱝ ᱜᱮ, ᱱᱟᱥᱛᱟ ᱠᱚᱫᱚ ᱡᱚᱢ ᱵᱟᱲᱟ ᱦᱩᱭᱮᱱᱟ᱾ ᱛᱚ ᱤᱱᱟᱹ ᱯᱚᱨᱮ ᱱᱟᱦᱟᱜ ᱱᱚᱜᱼᱚᱭ ᱛᱟᱨᱟᱥᱤᱧ ᱡᱮᱠᱷᱟ, ᱛᱟᱨᱟᱥᱤᱧ ᱫᱚ ᱵᱟᱝᱟ, ᱵᱟᱹᱥᱭᱟᱹᱢ᱾ ᱵᱟᱹᱥᱭᱟᱹᱢ᱾ ᱵᱟᱹᱥᱭᱟᱹᱢ ᱡᱮᱠᱷᱟ ᱱᱟᱦᱟᱜ ᱩᱛᱩ ᱠᱚ ᱜᱮᱫ ᱵᱟᱲᱟᱭᱮᱫ ᱟᱹᱧ᱾ ᱱᱚᱣᱟ ᱱᱟᱦᱟᱜ ᱤᱧ ᱩᱛᱩᱭᱮᱫᱼᱟ ᱛᱮᱦᱮᱧ ᱫᱚ ᱱᱚᱜᱼᱚᱭ ᱞᱟᱹᱣ, ᱡᱷᱤᱸᱜᱟᱹ ᱟᱨ ᱱᱚᱰᱮ ᱠᱩᱸᱫᱽᱨᱤ ᱠᱚ, ᱜᱟᱡᱚᱨ, ᱯᱚᱴᱚᱞ, ᱟᱹᱞᱩ ᱠᱚ ᱢᱮᱱᱟᱜᱼᱟ᱾ ᱛᱮᱦᱮᱧ ᱫᱚ ᱱᱟᱦᱟᱜ ᱞᱚᱴᱚᱯᱚᱴᱤ, ᱞᱚᱴᱯᱚᱴᱤ ᱵᱚᱱ ᱩᱛᱩᱭᱮᱫᱼᱟ ᱱᱟᱦᱟᱜ, ᱡᱚᱛᱚ ᱢᱮᱥᱟ ᱠᱟᱛᱮ᱾ ᱛᱤᱱᱟᱹᱜ ᱡᱮᱠᱷᱟ ᱡᱮᱠᱷᱟᱢ ᱩᱛᱩᱭᱟ, ᱦᱳᱭ, ᱵᱷᱤᱱᱟᱹ ᱵᱷᱤᱱᱟᱹ, ᱦᱟᱱᱟ ᱠᱟᱹᱴᱤᱡ ᱮᱢ ᱵᱷᱚᱡᱟᱭᱟ, ᱱᱚᱣᱟ ᱠᱟᱹᱴᱤᱡ ᱮᱢ ᱵᱷᱚᱡᱟᱭᱟ, ᱡᱟᱦᱟᱸ ᱛᱤᱱᱟᱹᱜ ᱯᱚᱨᱤᱵᱟ ᱢᱮᱱᱟᱜᱼᱟ, ᱡᱚᱛᱚ ᱢᱤᱫ ᱴᱷᱮᱱᱤᱧ ᱩᱛᱩ ᱠᱟᱜ ᱞᱟᱹᱜᱤᱫ ᱱᱟᱦᱟᱜ ᱛᱮᱦᱮᱧ ᱫᱚ᱾ ᱡᱚᱢ ᱵᱤᱰᱟᱹᱣ ᱢᱮ, ᱦᱮᱸ? ᱦᱮᱸ? ᱯᱩᱨᱟᱹ ᱚᱱᱟ ᱜᱷᱟᱱᱴᱚ ᱱᱟᱦᱟᱜ ᱛᱮᱭᱟᱨᱮᱜᱼᱟ᱾ ᱜᱷᱟᱱᱴᱚ, ᱦᱳᱭ᱾ ᱜᱷᱟᱱᱴᱚ, ᱟᱵᱚ ᱥᱮᱫ ᱫᱚᱠᱚ ᱢᱮᱱᱟ ᱜᱷᱟᱱᱴᱤᱭᱟ᱾ ᱜᱷᱟᱱᱴᱤᱭᱟ? ᱦᱮᱸ? ᱦᱳᱭ, ᱦᱳᱭ, ᱜᱷᱟᱱᱴᱤᱭᱟ᱾ ᱛᱚ, ᱱᱚᱜᱼᱚ ᱱᱚᱝᱠᱟ ᱛᱟᱵᱚᱱ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱛᱮᱦᱮᱧ ᱫᱚ ᱵᱟᱹᱞᱤᱧ ᱟᱯᱞᱳᱰᱟ, ᱜᱟᱯᱟ ᱞᱤᱧ ᱟᱯᱞᱳᱰᱟ᱾ ᱛᱮᱦᱮᱧ ᱤᱱᱴᱟᱨᱱᱮᱴ ᱠᱟᱹᱴᱤ ᱟᱠᱟᱫᱼᱟᱭ᱾ ᱠᱟᱹᱴᱤ, ᱦᱳᱭ, ᱮᱱᱟᱝ ᱠᱷᱚᱱᱟᱜ ᱥᱮᱛᱟᱜ᱾ ᱦᱚᱞᱟ ᱧᱤᱫᱟᱹ 12ᱴᱟ ᱥᱮᱫ ᱠᱷᱚᱱᱮ ᱠᱟᱹᱴᱤ ᱟᱠᱟᱫᱼᱟ᱾ ᱮᱱᱠᱷᱟᱱ ᱦᱚᱞᱟ ᱠᱷᱚᱱᱟᱜ? ᱟᱯᱞᱳᱰ ᱵᱟᱭ ᱜᱟᱱᱚᱜᱼᱟ᱾ ᱦᱚᱞᱟ ᱧᱤᱫᱟᱹ ᱠᱷᱚᱱᱮ ᱠᱟᱹᱴᱤ ᱟᱠᱟᱫᱼᱟ᱾ ᱤᱧ ᱫᱚ ᱵᱟᱹᱧ ᱧᱮᱞ ᱟᱠᱟᱫ ᱫᱚ, ᱛᱟᱦᱚᱞᱮ ᱯᱷᱳᱱ ᱜᱮ ᱵᱟᱹᱧ ᱧᱮᱞ ᱵᱟᱲᱟ ᱟᱠᱟᱫᱼᱟ᱾ ᱮᱱᱠᱷᱟᱱ ᱛᱮᱦᱮᱧ ᱫᱚ ᱱᱟᱦᱟᱜ ᱟᱯᱞᱳᱰ ᱵᱟᱭ ᱜᱟᱱᱚᱜᱼᱟ, ᱟᱨ ᱚᱱᱟ BSNL broadband ᱚᱱᱟ ᱛᱮᱜᱮ ᱞᱤᱧ ᱟᱯᱞᱳᱰᱮᱜᱼᱟ᱾ ᱚᱱᱟ ᱛᱮᱫᱚ ᱞᱚᱜᱚᱱ ᱫᱷᱟᱨᱟ ᱦᱩᱭᱩᱜᱼᱟ᱾ ᱦᱳᱭ᱾ ᱟᱨ ᱠᱷᱚᱨᱪᱚ ᱠᱟᱹᱡ ᱠᱚᱢ ᱧᱚᱜᱚᱜᱼᱟ᱾ ᱟᱨ ᱤᱱᱴᱟᱨᱱᱮᱴ ᱰᱟᱴᱟ ᱛᱮ ᱡᱩᱫᱤᱢ, ᱤᱱᱴᱟᱨᱱᱮᱴ, ᱢᱳᱵᱟᱭᱤᱞ ᱰᱟᱴᱟ ᱛᱮ ᱡᱩᱫᱤᱢ ᱟᱯᱞᱳᱰᱟ, ᱮᱱᱠᱷᱟᱱ ᱚᱱᱟ 4K video ᱠᱚᱫᱚ ᱵᱟᱭ ᱟᱯᱞᱳᱰᱚᱜᱼᱟ᱾ ᱢᱟᱱᱮ ᱠᱚᱢ ᱫᱷᱟᱨᱟ ᱰᱟᱴᱟ ᱛᱮᱫᱚ ᱵᱟᱭ ᱟᱯᱞᱳᱰᱚᱜᱼᱟ, ᱟᱹᱰᱤ ᱜᱟᱱ ᱰᱟᱴᱟᱭ ᱡᱚᱢᱟ᱾ ᱟᱪᱪᱷᱟ, ᱤᱭᱟᱹ ᱫᱚ ᱪᱮᱫ ᱠᱚ ᱞᱟᱹᱭᱟ, ᱰᱟᱴᱟ ᱫᱚ ᱪᱮᱫ ᱞᱟᱹᱜᱤᱫ ᱠᱚ ᱧᱩᱛᱩᱢ ᱟᱠᱟᱫᱼᱟ? ᱦᱳᱭ, ᱢᱳᱵᱟᱭᱤᱞ ᱰᱟᱴᱟ ᱟᱨ ᱡᱟᱦᱟᱸ ᱤᱱᱴᱟᱨᱱᱮᱴ ᱰᱟᱴᱟ ᱟᱨ ᱟᱵᱚᱣᱟᱜ ᱢᱟ ᱢᱮᱱᱟᱜ ᱰᱟᱴᱟ ᱛᱚ, ᱰᱟᱴᱟ ᱪᱮᱫ ᱞᱟᱹᱜᱤᱫ ᱠᱚ ᱧᱩᱛᱩᱢ ᱟᱠᱟᱫᱼᱟ? ᱰᱟᱴᱟ ᱫᱚ ᱱᱚᱣᱟ ᱦᱚᱸ ᱱᱟᱜ ᱰᱟᱴᱟ᱾ ᱤᱱᱴᱟᱨᱱᱮᱴ ᱦᱚᱸᱠᱚ ᱢᱮᱛᱟᱜᱟᱜ ᱠᱟᱱᱟ ᱰᱟᱴᱟ᱾ ᱰᱟᱴᱟ, ᱦᱳᱭ ᱛᱚ, ᱚᱱᱟ ᱜᱮ ᱱᱟᱜ ᱤᱧ ᱢᱮᱱᱮᱫᱼᱟ᱾ ᱟᱨ ᱢᱤᱫ ᱦᱚᱲᱟᱜ ᱵᱟᱨᱮᱛᱮ ᱟᱡᱟᱜ ᱫᱷᱟᱨᱟ ᱵᱤᱵᱚᱨᱚᱱᱤ ᱱᱟᱜ, ᱢᱟᱱᱮ ᱯᱟᱨᱥᱚᱱᱟᱞ ᱤᱱᱯᱷᱚᱨᱢᱮᱥᱚᱱ, ᱢᱤᱫ ᱦᱚᱲᱟᱜ ᱤᱫᱤ ᱠᱟᱛᱮ ᱱᱟᱜ ᱡᱟᱦᱟᱸ ᱟᱡᱟᱜ ᱚᱠᱟ ᱞᱮᱠᱟᱱᱟᱭ, ᱪᱮᱫ ᱮ ᱪᱤᱠᱟᱹᱭᱮᱫᱼᱟ, ᱟᱡᱟᱜ ᱜᱩᱱ ᱪᱩᱨᱤᱛ ᱱᱟᱜ ᱡᱟᱦᱟᱱᱟᱜ ᱢᱤᱫ ᱦᱚᱲᱟᱜ ᱵᱟᱰᱟᱭ ᱞᱟᱹᱜᱤᱫ, ᱚᱱᱟ ᱦᱚᱸ ᱢᱤᱫᱴᱤᱡ ᱰᱟᱴᱟ ᱠᱚ ᱢᱮᱱᱟ᱾ ᱵᱩᱡᱷᱟᱹᱣ ᱠᱮᱜᱼᱟᱢ? ᱮᱱᱠᱷᱟᱱ ᱯᱮ ᱯᱨᱚᱠᱟᱨ ᱰᱟᱴᱟ ᱢᱮᱱᱟᱜᱼᱟ᱾ ᱢᱮᱱᱛᱮ ᱱᱟᱦᱟᱜ ᱯᱮ ᱯᱨᱚᱠᱟᱨ ᱵᱚᱱ ᱢᱮᱱᱮᱫᱼᱟ ᱰᱟᱴᱟ᱾ ᱟᱵᱚᱣᱟᱜ ᱰᱟᱴᱟ ᱡᱩᱫᱤ ᱵᱟᱭ ᱛᱟᱦᱮᱱᱟ, ᱮᱱᱠᱷᱟᱱ ᱟᱵᱚ ᱨᱚᱲ ᱨᱮᱦᱚᱸ ᱵᱚᱱ ᱠᱷᱚᱭᱟᱝ ᱠᱷᱚᱭᱟᱝ ᱵᱚᱱ ᱨᱚᱲᱟ᱾ ᱵᱩᱡᱷᱟᱹᱣ ᱠᱮᱜᱼᱟ ᱪᱮ ᱵᱟᱝ? ᱵᱟᱵᱚᱱ, ᱢᱟᱱᱮ ᱠᱞᱤᱭᱟᱨᱞᱤ, ᱢᱟᱱᱮ ᱯᱷᱞᱩᱭᱮᱱᱴᱞᱤ ᱵᱟᱵᱚᱱ ᱨᱚᱲ ᱫᱟᱲᱮᱭᱟᱜᱼᱟ᱾ ᱠᱷᱚᱭᱟᱝ ᱠᱷᱚᱭᱟᱝ ᱫᱷᱟᱨᱟ ᱟᱸᱡᱚᱢᱚᱜᱼᱟ, ᱰᱟᱴᱟ ᱵᱟᱭ ᱛᱟᱦᱮᱱ ᱠᱷᱟᱱ᱾ ᱟᱪᱪᱷᱟ᱾ ᱵᱩᱡᱷᱟᱹᱣ ᱠᱮᱜᱼᱟ? ᱦᱚᱸ᱾ ᱟᱨ ᱢᱤᱫ ᱦᱚᱲᱟᱜ ᱵᱤᱥᱚᱭ ᱛᱮᱦᱚᱸ ᱵᱟᱢ ᱢᱮᱱ ᱫᱟᱲᱮᱭᱟᱜᱼᱟ, ᱰᱟᱴᱟ ᱛᱟᱢ ᱵᱟᱭ ᱛᱟᱦᱮᱱ ᱠᱷᱟᱱ, ᱢᱟᱱᱮ ᱠᱞᱤᱭᱟᱨ ᱵᱟᱢ ᱢᱮᱱ ᱫᱟᱲᱮᱭᱟᱜᱼᱟ᱾ ᱚᱱᱠᱟᱜᱮ ᱤᱱᱴᱟᱨᱱᱮᱴ ᱨᱮᱦᱚᱸ ᱡᱩᱫᱤ ᱰᱟᱴᱟ ᱵᱟᱭ ᱛᱟᱦᱮᱱᱟ, ᱮᱱᱠᱷᱟᱱ ᱪᱮᱫ ᱦᱚᱸ ᱵᱟᱢ ᱵᱟᱲᱟᱭ ᱫᱟᱲᱮᱭᱟᱜᱼᱟ᱾ ᱟᱪᱪᱷᱟ᱾ ᱢᱤᱫ ᱦᱚᱲᱟᱜ ᱵᱤᱥᱚᱭ ᱪᱮᱫ, ᱫᱤᱥᱚᱢ ᱨᱮᱱᱟᱜ ᱪᱮᱫ ᱦᱚᱸ ᱵᱟᱢ ᱵᱟᱲᱟᱭ ᱫᱟᱲᱮᱭᱟᱜᱼᱟ᱾ ᱮᱱᱠᱷᱟᱱ ᱰᱟᱴᱟ ᱛᱟᱦᱮᱱ ᱠᱷᱟᱱ ᱫᱚ ᱞᱚᱜᱚᱱ ᱫᱷᱟᱨᱟᱢ ᱵᱟᱲᱟᱭ ᱫᱟᱲᱮᱭᱟᱜᱼᱟ᱾ ᱚ ᱦᱚᱸ᱾ ᱡᱟᱦᱟᱸ ᱞᱮᱠᱟ ᱨᱚᱲ ᱦᱚᱸ ᱰᱟᱴᱟ ᱛᱟᱦᱮᱱ ᱠᱷᱟᱱ ᱚᱱᱠᱟ ᱡᱟᱦᱟᱸᱭᱟᱜ ᱵᱟᱨᱮ ᱛᱮᱦᱚᱸᱢ ᱨᱚᱲ ᱫᱟᱲᱮᱭᱟᱜᱼᱟᱢ, ᱢᱟᱱᱮ ᱵᱮᱥᱮᱢ ᱩᱪᱪᱟᱨᱚᱱ ᱫᱟᱲᱮᱭᱟᱜᱼᱟ, ᱦᱮᱸ ᱥᱮ? ᱦᱮᱸ᱾ ᱟᱨ ᱦᱟᱨᱢᱚᱱᱤ ᱨᱮᱦᱚᱸ ᱚᱱᱠᱟ ᱰᱟᱴᱟ ᱞᱮᱠᱟᱱᱟᱜ ᱢᱮᱱᱟᱜᱼᱟ᱾ ᱱᱚᱝᱠᱟ ᱤᱭᱟᱹᱭ ᱫᱚᱠᱚ, ᱦᱟᱨᱢᱚᱱᱤ ᱱᱚᱝᱠᱟ᱾ ᱦᱳᱭ, ᱱᱚᱝᱠᱟ᱾ ᱯᱟᱹᱪᱷᱞᱟᱹ ᱥᱮᱫ ᱨᱮ ᱚᱱᱟ ᱵᱷᱩᱜᱟᱹᱜ ᱵᱷᱩᱜᱟᱹᱜ ᱛᱟᱦᱮᱱᱟ, ᱚᱱᱟ ᱢᱤᱫᱴᱤᱡ ᱦᱟᱣᱟᱭ ᱯᱟᱥᱟ᱾ ᱵᱩᱡᱷᱟᱹᱣ ᱠᱮᱜᱼᱟᱢ? ᱚᱱᱟ ᱫᱚ ᱪᱮᱫ ᱠᱚ? ᱚᱱᱟ ᱨᱩᱭ ᱡᱚᱦᱚᱜ ᱱᱚᱝᱠᱟ ᱠᱚ ᱚᱛᱟᱭᱟ ᱠᱚ᱾ ᱮᱱᱠᱷᱟᱱ ᱧᱮᱞ ᱟᱠᱟᱫ ᱠᱚᱣᱟᱹᱧ, ᱧᱮᱞ ᱟᱠᱟᱫᱟᱹᱧ ᱚᱱᱟ ᱫᱚ, ᱛᱚ ᱚᱠᱟ ᱯᱟᱹᱪᱷᱞᱟᱹ ᱥᱮᱫ ᱚᱠᱟ ᱪᱮᱫ ᱠᱚ ᱢᱮᱱᱟ, ᱚᱱᱟ ᱠᱚᱫᱚ ᱵᱟᱹᱧ ᱧᱮᱞ ᱟᱠᱟᱫᱼᱟ, ᱧᱮᱞ ᱟᱠᱟᱫᱟᱹᱧ᱾ ᱚᱱᱟ ᱦᱤᱥᱟᱹᱵ ᱚᱱᱟ ᱛᱤᱱᱟᱹᱜ ᱜᱟᱱ ᱵᱷᱩᱜᱟᱹᱜ ᱮᱥᱮᱫᱚᱜᱼᱟ, ᱛᱤᱱᱟᱹᱜ ᱜᱟᱱ ᱫᱚ ᱠᱷᱩᱞᱟᱹᱜᱼᱟ, ᱚᱱᱟ ᱦᱟᱸᱜ, ᱚᱱᱟ ᱦᱤᱥᱟᱹᱵ ᱚᱱᱟ ᱟᱲᱟᱝ ᱮ ᱨᱟᱦᱟᱭ ᱨᱟᱠᱟᱵᱟ᱾ ᱚᱱᱠᱟᱜᱮ ᱟᱵᱚᱣᱟᱜ ᱰᱟᱴᱟ ᱦᱚᱸ ᱡᱩᱫᱤ ᱵᱟᱭ ᱛᱟᱦᱮᱱᱟ, ᱮᱱᱠᱷᱟᱱ ᱚᱱᱟ ᱦᱟᱨᱢᱳᱱᱤ ᱞᱮᱠᱟᱜᱮ ᱟᱵᱚᱣᱟᱜ ᱰᱟᱴᱟ ᱦᱚᱸᱭ ᱠᱟᱹᱢᱤᱭᱟ᱾ ᱨᱚᱲ ᱠᱟᱱᱟ ᱵᱚᱱ ᱱᱚᱝᱠᱟ, ᱢᱤᱢᱤᱫ ᱫᱷᱟᱣ ᱫᱚ ᱵᱷᱤᱲᱟᱹᱜ ᱠᱟᱱᱟ ᱰᱟᱴᱟ, ᱢᱤᱢᱤᱫ ᱫᱷᱟᱣ ᱫᱚ ᱯᱷᱟᱸᱫᱽᱲᱟᱜ ᱠᱟᱱᱟ᱾ ᱵᱩᱡᱷᱟᱹᱣ ᱠᱮᱜᱼᱟᱢ ᱪᱮ ᱵᱟᱝ? ᱦᱮᱸ᱾ ᱛᱚ ᱡᱟᱦᱟᱸᱭ ᱵᱳᱭᱜᱟᱱᱤᱠ ᱠᱚ ᱦᱟᱨᱢᱳᱱᱤ ᱛᱮᱭᱟᱨ ᱟᱠᱟᱫ, ᱚᱱᱟ ᱰᱟᱴᱟ ᱨᱮᱱᱟᱝ, ᱢᱟᱱᱮ, ᱪᱮᱫ ᱤᱧ ᱢᱮᱱᱟ, ᱱᱚᱣᱟ ᱰᱟᱴᱟ ᱨᱮᱱᱟᱝ ᱯᱨᱤᱱᱥᱤᱯᱩᱞ ᱩᱭᱦᱟᱹᱨ ᱠᱟᱛᱮᱱ ᱜᱮ ᱚᱱᱟᱭ ᱛᱮᱭᱟᱨ ᱟᱠᱟᱫ᱾ ᱵᱩᱡᱷᱟᱹᱣ ᱠᱮᱜᱼᱟᱢ? ᱮᱠᱪᱩᱭᱮᱞᱤ ᱢᱮᱰᱟᱢ, ᱱᱚᱣᱟ ᱫᱚ ᱢᱟᱱᱮ ᱪᱮᱫ, ᱢᱚᱡᱟ ᱫᱷᱟᱨᱟᱧ ᱵᱩᱡᱷᱟᱹᱣ ᱠᱮᱫᱟ᱾ ᱰᱟᱴᱟ, ᱤᱱᱴᱟᱨᱱᱮᱴ ᱰᱟᱴᱟ ᱨᱮᱱᱟᱜ ᱢᱤᱱᱤᱝ ᱫᱚ ᱮᱴᱟᱜ ᱜᱮ ᱢᱮᱱᱟᱜᱼᱟ ᱛᱟᱵᱚᱱ, ᱵᱟᱝᱠᱷᱟᱱ ᱯᱮ ᱢᱮᱱᱟ ᱚᱠᱟ ᱞᱮᱠᱟᱱ ᱰᱟᱴᱟᱭ ᱞᱟᱹᱭᱟᱭ ᱠᱟᱱᱟ ᱩᱱᱤ ᱫᱚ᱾ ᱛᱚ ᱚᱱᱟ ᱰᱟᱴᱟ ᱫᱚ ᱵᱟᱝ ᱠᱟᱱᱟ, ᱤᱱᱴᱟᱨᱱᱮᱴ ᱰᱟᱴᱟ᱾ ᱚᱱᱟ ᱪᱮᱫᱟᱜ ᱠᱚ ᱧᱩᱛᱩᱢ ᱟᱠᱟᱫᱼᱟ, ᱩᱱᱠᱩ ᱥᱚᱯᱷᱴᱣᱮᱭᱟᱨ ᱤᱧᱡᱤᱱᱤᱭᱟᱨ ᱜᱮᱠᱚ ᱵᱟᱲᱟᱭᱟ᱾ ᱟᱨ ᱢᱳᱵᱟᱭᱤᱞ ᱰᱟᱴᱟ ᱫᱚ ᱚᱱᱟ ᱢᱟ ᱢᱳᱵᱟᱭᱤᱞ ᱰᱟᱴᱟ, ᱤᱱᱴᱟᱨᱱᱮᱴ ᱰᱟᱴᱟ ᱤᱱᱟᱹ ᱠᱟᱱ ᱜᱮᱭᱟ᱾ ᱤᱱᱟᱹ ᱠᱟᱱ ᱜᱮᱭᱟ᱾ ᱟᱨ ᱟᱵᱚᱣᱟᱜ ᱰᱟᱴᱟ ᱦᱚᱸ ᱚᱱᱟ ᱠᱟᱱ ᱜᱮᱭᱟ᱾ ᱱᱚᱣᱟ ᱤᱝᱞᱤᱥ ᱨᱚᱲ ᱠᱟᱱᱟ ᱱᱚᱣᱟ ᱠᱚᱫᱚ᱾ ᱡᱟᱦᱟᱸ ᱞᱮᱠᱟ ᱥᱮᱫᱟᱭ ᱤᱝᱨᱮᱡᱽ ᱟᱢᱚᱞ ᱨᱮ ᱟᱵᱚ ᱥᱟᱱᱛᱟᱲ ᱦᱚᱲ ᱦᱚᱸ ᱠᱤᱪᱷᱤ, ᱤᱝᱨᱮᱡᱽ ᱥᱟᱥᱚᱱ ᱵᱮᱲᱟ ᱨᱮ ᱟᱵᱚ ᱥᱟᱱᱛᱟᱲ ᱦᱚᱲ ᱦᱚᱸ ᱠᱤᱪᱷᱤ ᱤᱝᱨᱮᱡᱽ ᱞᱟᱹᱜᱤᱫ ᱠᱚ ᱠᱟᱹᱢᱤ ᱠᱟᱱ ᱛᱟᱦᱮᱸᱫ, ᱢᱟᱱᱮ ᱜᱩᱞᱟᱢᱤᱭᱮᱫ ᱛᱟᱦᱮᱸᱫ ᱠᱚ᱾ ᱮᱱᱠᱷᱟᱱ ᱡᱟᱦᱟᱸᱭ ᱠᱚ ᱤᱝᱨᱮᱡᱽ ᱞᱟᱹᱜᱤᱫ ᱠᱚ ᱠᱟᱹᱢᱤ ᱠᱟᱱ ᱛᱟᱦᱮᱸᱫ, ᱡᱮᱢᱚᱱ ᱤᱝᱨᱮᱡᱽ ᱥᱟᱥᱚᱱ ᱪᱟᱹᱞᱩ ᱞᱮᱱᱟ ᱥᱮ, ᱦᱮᱸ᱾ ᱮᱱᱠᱷᱟᱱ ᱫᱚ ᱛᱤᱱᱟᱹᱜ ᱜᱟᱱ ᱦᱚᱲ ᱪᱚᱝ ᱟᱵᱚ ᱥᱟᱱᱛᱟᱲ ᱦᱚᱲ ᱵᱚᱨᱚ ᱛᱮ ᱜᱩᱭᱩᱝ ᱜᱩᱭᱩᱝ ᱠᱚ ᱥᱮᱱᱚᱜ ᱠᱟᱱ ᱛᱟᱦᱮᱸᱫ᱾ ᱮᱱᱠᱷᱟᱱ ᱡᱟᱦᱟᱸᱭ ᱠᱚ ᱜᱩᱞᱟᱢᱤᱭᱮᱫ ᱛᱟᱦᱮᱸᱫ, ᱮᱱᱠᱷᱟᱱ ᱩᱱᱠᱩ ᱤᱝᱨᱮᱡᱽ ᱠᱚ ᱢᱮᱛᱟ ᱠᱚ ᱠᱟᱱᱟ, "ᱜᱚᱢᱠᱮ, ᱩᱱᱠᱩ ᱦᱚᱲ ᱜᱩᱭᱩᱝ ᱜᱩᱭᱩᱝ ᱠᱚ ᱥᱮᱱᱚᱜ ᱠᱟᱱᱟ᱾" ᱮᱱᱠᱷᱟᱱ ᱤᱝᱨᱮᱡᱽ ᱠᱚ ᱢᱮᱱᱮᱜᱼᱟ, "ᱣᱟ, ᱜᱚᱭᱤᱝ!" ᱚᱱᱟ ᱜᱩᱭᱩᱝ ᱜᱩᱭᱩᱝ ᱠᱷᱚᱱ ᱜᱮᱠᱚ ᱜᱚᱭᱤᱝ ᱠᱟᱫᱟ᱾ ᱟᱪᱪᱷᱟ᱾ ᱛᱚ ᱱᱚᱜᱼᱚᱭ ᱱᱚᱝᱠᱟ ᱤᱝᱞᱤᱥ ᱨᱚᱲ, ᱤᱝᱨᱮᱡᱽ ᱨᱚᱲ, ᱮᱸᱜᱟ ᱟᱲᱟᱝ ᱠᱷᱚᱱ ᱜᱮ ᱤᱝᱞᱤᱥ ᱠᱟᱫᱟ ᱠᱚ᱾ ᱜᱩᱭᱩᱝ ᱜᱩᱭᱩᱝ ᱜᱚᱭᱤᱝ ᱵᱟ᱾ ᱜᱚᱭᱤᱝ ᱠᱟᱫᱟ ᱠᱚ᱾ ᱠᱷᱟᱱ ᱩᱱᱠᱩ ᱫᱚ ᱵᱚᱨᱚ ᱛᱮ ᱱᱟᱦᱟᱜ ᱜᱩᱭᱩᱝ ᱜᱩᱭᱩᱝ ᱠᱚ ᱪᱟᱞᱟᱜ ᱠᱟᱱᱟ, ᱟᱞᱚ ᱠᱚ ᱧᱮᱞ ᱵᱚᱱ ᱢᱟ᱾ ᱵᱚᱛᱚᱨ ᱫᱚ ᱟᱫᱚ, ᱵᱚᱛᱚᱨᱚᱜ ᱵᱟᱠᱷᱟᱱ᱾ ᱤᱝᱨᱮᱡᱽ ᱥᱟᱥᱚᱱ ᱪᱮ᱾ ᱮᱱᱠᱷᱟᱱ ᱱᱩᱠᱩ ᱡᱟᱦᱟᱸᱭ ᱱᱟᱦᱟᱜ ᱠᱚ ᱜᱩᱞᱟᱢᱤᱭᱮᱜᱼᱟ ᱟᱨ ᱠᱤᱪᱷᱩ ᱥᱟᱱᱛᱟᱲ, ᱩᱱᱠᱩ ᱫᱚ ᱤᱝᱨᱮᱡᱽ ᱠᱚ ᱞᱟᱹᱭ ᱟᱠᱚ ᱠᱟᱱᱟ, "ᱜᱚᱢᱠᱮ, ᱩᱱᱠᱩ ᱜᱩᱭᱩᱝ ᱜᱩᱭᱩᱝ ᱠᱚ ᱪᱟᱞᱟᱜ ᱠᱟᱱᱟ᱾" ᱩᱱᱠᱩ ᱚᱱᱟ ᱥᱟᱱᱛᱟᱲ ᱛᱮᱠᱚ ᱞᱟᱹᱭ ᱟᱠᱚ ᱠᱟᱱᱟ, ᱦᱮᱸ, ᱜᱩᱭᱩᱝ ᱜᱩᱭᱩᱝ ᱠᱚ ᱪᱟᱞᱟᱜ ᱠᱟᱱᱟ᱾ "What's the going?" ᱚᱱᱠᱟ ᱜᱳᱭᱤᱝ ᱠᱟᱫᱟ ᱠᱚ ᱚᱱᱟ ᱜᱩᱭᱩᱝ ᱜᱩᱭᱩᱝ ᱠᱷᱚᱱ ᱜᱮ᱾ ᱟᱪᱪᱷᱟ᱾ ᱟᱨ ᱠᱤᱪᱷᱤ ᱥᱟᱱᱛᱟᱲ ᱟᱨ ᱤᱝᱨᱮᱡᱟᱜ ᱠᱟᱛᱷᱟ ᱫᱚ ᱱᱚᱜᱼᱚᱭ ᱱᱚᱝᱠᱟ ᱜᱮ᱾ ᱵᱟᱢ ᱴᱷᱤᱠᱟᱹ ᱫᱟᱲᱮᱭᱟᱜᱼᱟ, ᱢᱟᱲᱟᱝ ᱥᱟᱱᱛᱟᱲᱟᱜ ᱟᱲᱟᱝ ᱮᱦᱚᱵ ᱞᱮᱱᱟ ᱪᱮ ᱤᱝᱨᱮᱡᱟᱜ ᱟᱲᱟᱝ ᱮᱦᱚᱵ ᱞᱮᱱᱟ? ᱮᱦᱚᱵ ᱞᱮᱱᱟ, ᱦᱚᱸ᱾ ᱟᱨ ᱠᱤᱪᱷᱤ ᱢᱮᱱᱟᱜᱼᱟ, ᱠᱟᱭᱨᱟ ᱵᱤᱨ ᱨᱮ ᱵᱟᱱᱟ ᱱᱟᱭ ᱵᱚᱞᱚ ᱟᱠᱟᱱᱟ᱾ ᱮᱱᱠᱷᱟᱱ ᱤᱝᱨᱮᱡᱽ ᱠᱚᱠᱚ ᱞᱟᱹᱭᱟᱠᱚ ᱠᱟᱱᱟ, ᱠᱟᱭᱨᱟ ᱵᱤᱨ ᱨᱮ ᱵᱟᱱᱟ ᱱᱟᱭ ᱵᱚᱞᱚ ᱟᱠᱟᱱᱟ᱾ ᱮᱱᱠᱷᱟᱱ ᱤᱝᱨᱮᱡᱽ ᱫᱚ ᱮᱴᱟᱜ ᱠᱚ ᱵᱩᱡᱷᱟᱹᱣ ᱮᱱᱟ᱾ ᱠᱟᱭᱨᱟ ᱫᱚᱠᱚ ᱢᱮᱛᱟᱜ ᱠᱟᱱᱟ ᱵᱟᱱᱟᱱᱟ, ᱵᱤᱨ ᱫᱚᱠᱚ ᱢᱮᱛᱟᱜ ᱠᱟᱱᱟ ᱵᱟᱱᱟ᱾ ᱩᱞᱴᱟᱹ ᱠᱟᱫᱟ ᱠᱚ ᱩᱱᱠᱩ ᱫᱚ᱾ ᱩᱱᱠᱩ ᱫᱚ ᱥᱟᱱᱛᱟᱲ ᱫᱚ ᱴᱷᱤᱠ ᱠᱚ ᱞᱟᱹᱭᱮᱜᱼᱟ, ᱠᱟᱭᱨᱟ ᱵᱤᱨ ᱨᱮ ᱵᱟᱱᱟ ᱱᱟᱭ ᱵᱚᱞᱚ ᱟᱠᱟᱱᱟ᱾ ᱢᱟᱱᱮ ᱠᱩᱲᱤ ᱱᱟᱦᱟᱜ ᱠᱚ ᱢᱮᱱᱮᱜᱼᱟ᱾ ᱟᱪᱪᱷᱟ᱾ ᱮᱱᱠᱷᱟᱱ ᱤᱝᱨᱮᱡᱽ ᱫᱚᱠᱚ ᱵᱩᱡᱷᱟᱹᱣ ᱮᱱᱟ ᱮᱴᱟᱜ ᱜᱮ᱾ ᱵᱟᱱᱟᱱᱟ ᱢᱟᱱᱮ ᱱᱟᱦᱟᱜ ᱠᱟᱭᱨᱟ ᱠᱚ ᱵᱩᱡᱷᱟᱹᱣ ᱮᱱᱟ, ᱟᱨ ᱵᱤᱨ ᱢᱟᱱᱮ ᱱᱟᱦᱟᱜ ᱵᱟᱱᱟ ᱠᱚ ᱵᱩᱡᱷᱟᱹᱣ ᱮᱱᱟ᱾ ᱵᱟᱱᱟ᱾ ᱛᱚ ᱱᱚᱜᱼᱚᱭ ᱱᱚᱝᱠᱟ ᱛᱟᱵᱚᱱ ᱤᱝᱨᱮᱡᱽ ᱠᱟᱛᱷᱟ, ᱱᱚᱣᱟ ᱰᱟᱴᱟ ᱥᱮᱫ ᱛᱮ ᱟᱹᱰᱤ ᱜᱟᱱ ᱞᱤᱧ ᱟᱞᱳᱪᱚᱱᱟ ᱠᱮᱫ ᱛᱟᱵᱚᱱᱟ᱾ ᱛᱚ ᱱᱚᱜᱼᱚᱭ ᱱᱚᱝᱠᱟ ᱠᱤᱪᱷᱤ ᱡᱚᱲᱟᱣ ᱢᱮᱱᱟᱜᱼᱟ᱾ ᱡᱚᱛᱚ, ᱦᱳᱭ, ᱟᱹᱰᱤ ᱜᱟᱱ, ᱛᱤᱱᱟᱹᱜ ᱜᱟᱱ ᱪᱚ ᱱᱟᱦᱟᱜ ᱚᱱᱠᱟ ᱵᱚᱱ ᱢᱮᱱᱟ ᱵᱚᱱ᱾ ᱤᱝᱞᱤᱥ ᱛᱮᱵᱚᱱ ᱞᱟᱹᱭᱟ ᱵᱚᱱ, ᱦᱮᱸ ᱪᱮ? ᱟᱵᱚ ᱥᱟᱱᱛᱟᱲ ᱱᱟᱦᱟᱜ ᱤᱱᱟᱹ ᱵᱚᱱ ᱨᱚᱲᱟ, ᱛᱚ ᱨᱚᱲ ᱵᱤᱫᱟᱹᱞ ᱫᱚᱵᱚᱱ ᱢᱮᱱᱟ, "ᱵᱟᱝᱟ, ᱤᱧ ᱫᱚ ᱤᱝᱞᱤᱥ ᱨᱚᱲ ᱫᱚ ᱵᱟᱹᱧ ᱵᱟᱰᱟᱭᱟ", ᱛᱚ ᱛᱤᱱᱟᱹᱜ ᱜᱟᱱ ᱪᱚᱵᱚᱱ ᱢᱮᱥᱟᱭ ᱜᱮᱭᱟ ᱵᱚᱱ, ᱦᱮᱸ ᱪᱮ? ᱡᱟᱦᱟᱸ ᱞᱮᱠᱟ ᱠᱤ ᱥᱟᱭᱠᱮᱞ, ᱦᱮᱸ ᱪᱮ? ᱥᱟᱭᱠᱮᱞ ᱦᱚᱸ ᱤᱝᱞᱤᱥ ᱛᱮ, ᱦᱮᱸ᱾ ᱥᱟᱭᱠᱮᱞ, ᱦᱳᱭ, ᱚᱱᱟ ᱢᱟ ᱟᱵᱚ ᱢᱟ ᱰᱩᱞᱩᱝ ᱜᱟᱹᱰᱤ ᱵᱚᱱ ᱢᱮᱱᱟ᱾ ᱰᱩᱞᱩᱝ ᱜᱟᱹᱰᱤ, ᱦᱳᱭ᱾ ᱛᱚ ᱰᱩᱞᱩᱝ ᱜᱟᱹᱰᱤ ᱱᱮᱛᱟᱨ ᱵᱚᱱ ᱜᱤᱫᱽᱨᱟᱹ ᱵᱚᱱ ᱢᱮᱛᱟ ᱠᱚ ᱠᱷᱟᱱ ᱰᱩᱞᱩᱝ ᱜᱟᱹᱰᱤ, ᱛᱚ ᱩᱱᱠᱩ ᱵᱟᱠᱚ ᱵᱩᱡᱷᱟᱹᱜᱼᱟ᱾ ᱵᱟᱠᱚ ᱵᱩᱡᱷᱟᱹᱜᱼᱟ᱾ ᱟᱵᱚ ᱜᱮᱥᱮᱱ ᱵᱟᱠᱷᱟᱱ ᱵᱚᱱ ᱵᱟᱰᱟᱭ ᱧᱚᱜ ᱠᱮᱭᱟ᱾ ᱛᱟᱵᱚᱱ ᱱᱟᱦᱟᱜ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱨᱟ ᱜᱮ ᱛᱟᱦᱮᱸ ᱠᱟᱱᱟ᱾ ᱟᱨ ᱱᱚᱰᱮ ᱚᱲᱟᱜ ᱨᱮᱜᱮ ᱢᱮᱱᱟᱜ ᱵᱚᱱᱟ ᱛᱮᱦᱮᱧ ᱫᱚ, ᱚᱠᱟ ᱥᱮᱫ ᱦᱚᱸ ᱵᱟᱵᱚᱱ ᱪᱟᱞᱟᱣ ᱠᱟᱱᱟ᱾ ᱟᱢ ᱢᱟ ᱱᱟᱦᱟᱜ ᱮᱢ ᱥᱮᱱᱚᱜᱼᱟ ᱰᱤᱭᱩᱴᱤ᱾ ᱤᱧ ᱪᱟᱞᱟᱜᱼᱟ ᱱᱟᱞᱦᱟ᱾ 2 ᱵᱟᱡᱮ᱾ 2 ᱵᱟᱡᱮ ᱱᱟᱞᱦᱟᱧ ᱪᱟᱞᱟᱜᱼᱟ᱾ ᱮᱱᱠᱷᱟᱱ ᱟᱨ 2 ᱵᱟᱡᱮ ᱠᱷᱚᱱ ᱧᱤᱫᱟᱹ 10 ᱵᱟᱡᱮ᱾ 10 ᱵᱟᱡᱮ ᱛᱮ ᱨᱩᱣᱟᱹᱲ᱾ ᱱᱟᱞᱦᱟ ᱠᱷᱚᱱ ᱪᱷᱩᱴᱤ ᱦᱮᱡ ᱠᱟᱛᱮ ᱱᱚᱰᱮ ᱚᱲᱟᱜ ᱥᱮᱴᱮᱨᱚᱜ ᱛᱮᱜᱮ 11ᱴᱟ ᱜᱚᱫᱚᱜᱼᱟ᱾ ᱮᱱᱠᱷᱟᱱ ᱞᱮᱴ ᱫᱷᱟᱨᱟ ᱨᱮ ᱡᱟᱹᱯᱤᱫ ᱦᱩᱭᱩᱜ ᱠᱟᱱᱟ, ᱥᱮᱛᱟᱜ ᱦᱚᱸ ᱞᱮᱴ ᱫᱷᱟᱨᱟ ᱨᱮ ᱵᱮᱨᱮᱫ ᱦᱩᱭᱩᱜ ᱠᱟᱱᱟ᱾ ᱚᱱᱟ ᱞᱮᱠᱟᱛᱮ ᱴᱟᱭᱤᱢ ᱵᱟᱝ ᱦᱩᱭᱩᱜ ᱠᱟᱱᱟ, ᱡᱟᱦᱟᱸ ᱴᱟᱭᱤᱢ ᱦᱟᱸᱜ ᱢᱮᱱᱮᱡᱽ ᱠᱟᱹᱡ ᱞᱮᱴ ᱧᱚᱜᱚᱜ ᱠᱟᱱᱟ᱾ ᱟᱨ ᱤᱱᱴᱟᱨᱱᱮᱴ ᱢᱟ ᱵᱟᱭ ᱦᱮᱡ ᱟᱠᱟᱱ ᱜᱮᱭᱟ, ᱠᱚᱢᱯᱞᱮᱱ ᱮᱢ ᱦᱩᱭ ᱟᱠᱟᱱᱟ᱾ BSNL ᱵᱟᱞᱟ ᱟᱹᱰᱤ ᱠᱚ ᱦᱮᱲᱟ ᱜᱮᱭᱟ, ᱫᱤᱱ ᱜᱮᱠᱚ ᱠᱟᱹᱴᱤᱭᱟ᱾ ᱟᱨ ᱛᱚ ᱱᱟᱦᱟᱜ ᱱᱚᱜᱼᱚᱭ ᱱᱚᱝᱠᱟ ᱛᱮᱦᱮᱧ ᱫᱚ ᱱᱟᱦᱟᱜ ᱤᱱᱴᱟᱨᱱᱮᱴ ᱡᱩᱫᱤ ᱵᱟᱭ ᱦᱤᱡᱩᱜᱼᱟ, ᱮᱱᱠᱷᱟᱱ ᱛᱮᱦᱮᱧ ᱫᱚ ᱱᱟᱦᱟᱜ ᱵᱟᱵᱚᱱ ᱟᱯᱞᱳᱰᱟ, ᱜᱟᱯᱟ ᱩᱛᱟᱹᱨ ᱵᱚᱱ ᱟᱯᱞᱳᱰᱟ᱾ ᱛᱮᱦᱮᱧ ᱫᱚ ᱱᱟᱦᱟᱜ ᱥᱩᱠᱩᱞᱵᱟᱨ ᱠᱟᱱᱟ ᱛᱟᱵᱚᱱ, ᱜᱟᱯᱟ ᱥᱩᱱᱵᱟᱨ᱾ ᱥᱩᱱᱵᱟᱨ᱾ ᱤᱱᱴᱟᱨᱱᱮᱴ ᱵᱟᱭ ᱦᱤᱡᱩᱜ ᱜᱮ ᱠᱷᱟᱱ ᱫᱚ ᱱᱟᱦᱟᱜ ᱜᱟᱯᱟ ᱥᱩᱱᱵᱟᱨ ᱱᱟᱦᱟᱜ ᱱᱚᱣᱟ ᱵᱷᱤᱰᱤᱭᱳ ᱫᱚᱵᱚᱱ ᱟᱯᱞᱳᱰᱟ᱾ ᱟᱨ ᱱᱚᱰᱮ ᱜᱮᱞᱟᱝ ᱢᱩᱪᱟᱹᱫᱟ᱾ ᱟᱹᱰᱤ ᱡᱤᱞᱤᱧᱚᱜ ᱠᱟᱱᱟ ᱵᱷᱤᱰᱤᱭᱳ᱾ ᱛᱮᱦᱮᱧᱟᱜ ᱟᱯᱰᱮᱴ ᱞᱮᱠᱟᱛᱮ ᱱᱚᱣᱟ ᱵᱷᱤᱰᱤᱭᱳ ᱫᱚ ᱱᱚᱰᱮ ᱜᱮᱞᱤᱧ ᱛᱷᱩᱠᱩᱢ ᱫᱚᱦᱚᱭᱮᱫ ᱛᱟᱵᱚᱱᱟ᱾ ᱥᱟᱱᱟᱢ ᱠᱚ ᱱᱟᱯᱟᱭ ᱨᱮ ᱛᱟᱦᱮᱱ ᱢᱟ ᱟᱨ ᱱᱟᱯᱟᱭ ᱨᱮᱜᱮ ᱵᱚᱱ, ᱨᱟᱹᱥᱠᱟᱹ ᱨᱚᱢᱚᱡᱽ ᱨᱮᱜᱮ ᱵᱚᱱ ᱛᱟᱦᱮᱱ ᱢᱟ᱾ ᱱᱚᱣᱟ ᱠᱚ ᱢᱮᱱ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱛᱷᱩᱠᱩᱢ ᱫᱚᱦᱚᱭᱮᱫ ᱛᱟᱵᱚᱱᱟ᱾ ᱢᱟ ᱮᱱᱠᱷᱟᱱ ᱥᱟᱱᱟᱢ ᱠᱚ ᱵᱤᱫᱟᱹᱭ ᱵᱮᱲᱟ ᱡᱚᱦᱟᱨ᱾ ᱡᱚᱦᱟᱨ ᱜᱮ᱾